ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱥᱮᱨᱮᱧ ᱨᱮᱫᱚ ᱥᱳᱵᱷᱟ ᱵᱟᱥᱠᱮ ᱟᱨ ᱜᱤᱛᱟ ᱢᱟᱱᱰᱤ᱾ ᱜᱟᱰᱟ ᱟᱲᱮ ᱨᱮ ᱛᱤᱨᱭᱳ ᱥᱟᱰᱮ, ᱥᱤᱵᱤᱞ ᱥᱚᱲᱚᱢ ᱨᱟᱦᱟᱛᱮ ᱡᱤᱨᱟᱹᱰᱟᱹ᱾ ᱤᱧᱟᱝ ᱡᱤᱣᱤ ᱨᱮ ᱛᱟᱨᱠᱚ ᱛᱟᱹᱠᱤᱡᱚᱜ, ᱤᱧ ᱢᱟ ᱫᱤᱥᱟᱹ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱯᱷᱤᱞᱤᱯ ᱢᱟᱨᱰᱤ᱾ ᱤᱱᱟᱹ ᱵᱮᱜᱚᱨ ᱟᱸᱡᱚᱢᱚᱜᱼᱟ ᱢᱮ ᱢᱟᱦᱟ ᱨᱮᱭᱟᱜ ᱱᱟᱜᱟᱢ ᱵᱟᱵᱚᱫ ᱛᱮ ᱛᱷᱩᱛᱤ, ᱛᱷᱩᱛᱤᱭᱟᱭ ᱫᱤᱱᱚᱵᱚᱱᱫᱷᱩ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱞᱳᱠᱥᱚᱵᱷᱟ ᱵᱟᱪᱷᱱᱟᱣ ᱨᱮᱭᱟᱜ ᱛᱮᱥᱟᱨ ᱟᱨ ᱥᱟᱨᱮᱡ ᱠᱷᱮᱯ ᱫᱤᱥᱟᱹ ᱯᱨᱚᱪᱟᱨ ᱫᱚ ᱡᱳᱨᱥᱳᱨ ᱪᱟᱹᱞᱩ ᱟᱠᱟᱱᱟ᱾ ᱡᱷᱚᱛᱚᱢ ᱫᱚᱞ ᱨᱮᱱ ᱥᱴᱟᱨ ᱯᱨᱚᱪᱟᱨᱤᱭᱟᱹ ᱠᱚ ᱵᱷᱳᱴᱟᱨ ᱠᱚᱣᱟᱜ ᱢᱚᱱᱮ ᱧᱟᱢ ᱞᱟᱹᱜᱤᱫ ᱥᱟᱱᱟᱢ ᱞᱮᱠᱟᱱᱟᱜ ᱠᱚ ᱠᱩᱨᱩᱢᱩᱴᱩᱭᱮᱫᱼᱟ᱾ ᱯᱩᱨᱩᱫᱷᱩᱞ ᱵᱤᱡᱮᱯᱤ ᱞᱤᱰᱟᱨ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱢᱚᱦᱟᱨᱟᱥᱴᱨᱚ ᱨᱮᱭᱟᱜ ᱢᱟᱫᱷᱟ ᱨᱮ ᱥᱟᱯᱲᱟᱣ ᱡᱚᱢᱮᱞᱟᱭ ᱨᱮ ᱞᱮᱠᱪᱟᱨ ᱠᱮᱫᱼᱟ᱾ ᱢᱟᱱᱚᱛᱟᱱ ᱢᱳᱫᱤ ᱟᱡᱟᱜ ᱵᱷᱟᱥᱚᱱ ᱨᱮ ᱩᱛᱱᱟᱹᱣ ᱠᱟᱱ ᱵᱷᱟᱨᱚᱛ ᱛᱮᱭᱟᱨ ᱨᱮ ᱛᱤᱨᱞᱟᱹ ᱠᱚᱣᱟᱜ ᱫᱟᱲᱮ ᱧᱩᱢᱟᱱᱟᱜ ᱮᱱᱮᱢᱮ ᱦᱟᱛᱟᱣ ᱫᱟᱲᱮᱭᱟᱜᱼᱟ ᱢᱮᱱᱛᱮ ᱢᱮᱱ ᱟᱠᱟᱫᱼᱟ᱾ ᱚᱱᱟ ᱛᱟᱭᱚᱢ ᱩᱱᱤ ᱫᱚ ᱳᱥᱢᱟᱱᱟᱵᱟᱫᱽ ᱟᱨ ᱞᱟᱛᱩᱨ ᱨᱮ ᱢᱚᱦᱟᱭᱩᱛᱤ ᱨᱟᱹᱥᱤᱭᱟᱹ ᱥᱟᱯᱚᱴ ᱛᱮ ᱥᱚᱵᱷᱟ ᱠᱮᱫᱼᱟ᱾ ᱢᱟᱨᱟᱝ ᱢᱚᱱᱛᱨᱤ ᱫᱚ ᱛᱮᱞᱮᱝᱜᱟᱱᱟ ᱨᱮᱭᱟᱜ ᱡᱟᱦᱤᱨᱟᱵᱟᱫᱽ ᱞᱳᱠᱥᱚᱵᱷᱟ ᱠᱮᱱᱫᱨᱚ ᱨᱮ ᱦᱮᱱᱟᱜ ᱟᱞᱞᱟ ᱫᱩᱨᱜᱽ ᱨᱮ ᱥᱟᱯᱲᱟᱣ ᱵᱟᱪᱷᱱᱟᱱᱤ ᱡᱚᱢᱮᱞᱟᱭ ᱨᱮᱦᱚᱸᱭ ᱵᱷᱟᱥᱚᱱ ᱠᱮᱫᱼᱟ᱾ ᱯᱚᱪᱷᱤᱢ ᱵᱟᱝᱞᱟ ᱨᱮ ᱛᱟᱭᱚᱢ ᱠᱷᱮᱯ ᱞᱟᱹᱜᱤᱫ ᱵᱷᱳᱴ ᱯᱨᱚᱪᱟᱨ ᱟᱹᱰᱤ ᱛᱮᱫ ᱡᱚᱢᱠᱟᱣ ᱟᱠᱟᱱᱟ᱾ ᱯᱩᱨᱩᱫᱷᱩᱞ ᱵᱤᱡᱮᱯᱤ ᱞᱤᱰᱟᱨ ᱟᱨ ᱥᱚᱨᱟᱥᱴᱨᱚ ᱢᱚᱱᱛᱨᱤ ᱚᱢᱤᱛ ᱥᱟᱦᱚ ᱛᱮᱦᱮᱧ ᱵᱚᱨᱫᱷᱚᱢᱟᱱ ᱯᱩᱨᱩᱵ ᱠᱮᱱᱫᱨᱚ ᱨᱮ ᱯᱨᱚᱪᱟᱨ ᱠᱮᱫᱼᱟ᱾ ᱢᱮᱢᱟᱨᱤ ᱨᱮᱭᱟᱜ ᱨᱚᱥᱩᱞᱯᱩᱨ ᱨᱮ ᱥᱟᱯᱲᱟᱣ ᱢᱤᱫ ᱡᱚᱢᱮᱞᱟ ᱨᱮ ᱩᱱᱤ ᱵᱷᱟᱥᱚᱱ ᱠᱮᱫᱼᱟ᱾ ᱛᱚᱵᱮ ᱠᱨᱤᱥᱱᱚᱱᱚᱜᱚᱨ ᱨᱮ ᱟᱡᱟᱜ ᱥᱚᱵᱷᱟ ᱨᱮᱭᱟᱜ ᱠᱟᱛᱷᱟ ᱛᱟᱦᱮᱸ ᱠᱟᱱ ᱨᱮᱦᱚᱸ ᱚᱠᱛᱚ ᱚᱵᱷᱟᱵ ᱛᱮ ᱚᱱᱟ ᱵᱟᱹᱛᱤᱞ ᱟᱠᱟᱱᱟ᱾ ᱩᱛᱛᱚᱨ ᱯᱨᱚᱫᱮᱥ ᱨᱮᱱ ᱢᱩᱠᱷᱭᱟᱹ ᱢᱚᱱᱛᱨᱤ ᱡᱳᱜᱤ ᱟᱫᱤᱛᱛᱚᱱᱟᱛᱷ ᱢᱩᱨᱥᱤᱫᱟᱵᱟᱫᱽ ᱡᱮᱞᱟ ᱥᱟᱱᱛᱤᱯᱩᱨ ᱨᱮᱭᱟᱜ ᱢᱚᱡᱽᱞᱤᱥᱯᱩᱨ ᱨᱮ ᱥᱟᱯᱲᱟᱣ ᱢᱤᱫ ᱵᱟᱪᱷᱱᱟᱱᱤ ᱥᱚᱵᱷᱟ ᱨᱮ ᱥᱮᱞᱮᱫ ᱞᱮᱱᱟ᱾ ᱚᱱᱟ ᱛᱟᱭᱚᱢ ᱩᱱᱤ ᱫᱚ ᱟᱥᱟᱱᱥᱳᱞ ᱞᱳᱠᱥᱚᱵᱷᱟ ᱠᱮᱱᱫᱨᱚ ᱨᱮᱱ ᱫᱚᱞ ᱨᱮᱱ ᱨᱟᱹᱥᱤᱭᱟᱹ ᱥᱟᱯᱚᱴ ᱛᱮ ᱠᱷᱟᱫᱽᱨᱟ ᱯᱩᱲᱤᱭᱟᱹ ᱨᱮ ᱥᱟᱯᱲᱟᱣ ᱡᱚᱢᱮᱞᱟ ᱨᱮ ᱵᱷᱟᱥᱚᱱ ᱠᱮᱫᱼᱟ᱾ ᱵᱤᱨᱵᱷᱩᱢ ᱨᱮᱱ ᱨᱟᱹᱥᱤᱭᱟᱹ ᱥᱟᱯᱚᱴ ᱛᱮ ᱩᱱᱤ ᱫᱚ ᱥᱤᱣᱲᱤ ᱨᱮᱭᱟᱜ ᱥᱚᱵᱷᱟ ᱨᱮᱦᱚᱸᱭ ᱞᱮᱠᱪᱟᱨ ᱠᱮᱫᱼᱟ᱾ ᱚᱱᱛᱮ ᱛᱨᱤᱱᱚᱢᱩᱞ ᱠᱚᱝᱜᱨᱮᱥ ᱞᱤᱰᱟᱨ ᱟᱨ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱢᱟᱞᱫᱟ ᱩᱛᱛᱚᱨ ᱟᱨ ᱫᱚᱠᱠᱷᱤᱱ ᱨᱮ ᱯᱨᱚᱪᱟᱨ ᱠᱮᱫᱼᱟ᱾ ᱢᱤᱫᱴᱟᱝ ᱨᱳᱰ ᱥᱳ ᱨᱮᱦᱚᱸ ᱩᱱᱤ ᱫᱚᱭ ᱥᱮᱞᱮᱫ ᱞᱮᱱᱟ᱾ ᱫᱚᱞ ᱨᱮᱱ ᱢᱟᱬᱛᱮ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭ ᱫᱚᱠᱷᱤᱱ 24 ᱯᱚᱨᱜᱚᱱᱟ ᱨᱮᱭᱟᱜ ᱯᱟᱛᱷᱚᱨ ᱯᱨᱚᱛᱤᱢᱟ ᱨᱮ ᱥᱟᱯᱲᱟᱣ ᱢᱤᱫ ᱫᱤᱥᱩᱣᱟᱹ ᱡᱚᱢᱮᱞᱟᱭ ᱨᱮ ᱵᱷᱟᱥᱚᱱ ᱠᱮᱫᱼᱟ᱾ ᱱᱚᱛᱮ ᱢᱚᱬᱮ ᱟᱨ ᱛᱩᱨᱩᱭ ᱠᱷᱮᱯ ᱵᱟᱪᱷᱱᱟᱣ ᱫᱤᱥᱟᱹ ᱵᱟᱪᱷᱱᱤᱛ ᱥᱟᱠᱟᱢ ᱡᱚᱢᱟ ᱮᱢᱚᱜ ᱠᱟᱹᱢᱤ ᱛᱚᱸᱜᱮ ᱟᱠᱟᱱᱟ᱾ ᱵᱮᱨᱟᱠᱯᱩᱨ ᱞᱳᱠᱥᱚᱵᱷᱟ ᱠᱮᱱᱫᱨᱚ ᱨᱮᱱ CPIM ᱨᱟᱹᱥᱤᱭᱟᱹ ᱫᱮᱵᱽᱫᱩᱛ ᱜᱷᱳᱥ ᱛᱮᱦᱮᱧ ᱟᱡᱟᱜ ᱵᱟᱪᱷᱱᱤᱛ ᱥᱟᱠᱟᱢᱮ ᱫᱟᱹᱠᱷᱤᱞ ᱟᱠᱟᱫᱼᱟ᱾ ᱯᱚᱱᱚᱛ ᱨᱮᱱ ᱢᱚᱱᱛᱨᱤ, MLA ᱠᱚᱫᱚ ᱢᱮ ᱪᱟᱸᱫᱚ ᱠᱷᱚᱱ ᱜᱮ ᱵᱟᱲᱦᱟᱣ ᱟᱠᱟᱱ ᱦᱟᱨᱛᱮ ᱵᱮᱛᱚᱱ ᱟᱨ ᱵᱷᱟᱛᱟ ᱠᱚ ᱧᱟᱢᱟ᱾ ᱱᱚᱣᱟ ᱥᱟᱶ ᱛᱮᱜᱮ ᱯᱟᱨᱚᱢᱮᱱ ᱯᱩᱱ ᱪᱟᱸᱫᱚ ᱨᱮᱭᱟᱜ ᱵᱟᱹᱠᱤᱭᱟᱹ ᱵᱟᱲᱦᱟᱣ ᱵᱮᱛᱚᱱ ᱦᱚᱸᱠᱚ ᱧᱟᱢᱟ ᱢᱮᱱᱛᱮ ᱵᱤᱫᱷᱟᱱ ᱥᱚᱵᱷᱟ ᱥᱚᱪᱤᱵᱟᱞᱚᱭ ᱰᱚᱜᱚᱨ ᱨᱮ ᱵᱟᱰᱟᱭ ᱟᱠᱟᱱᱟ᱾ ᱢᱚᱱᱛᱨᱤ, ᱥᱚᱦᱚᱫ ᱢᱚᱱᱛᱨᱤ ᱟᱨ MLA ᱱᱚᱣᱟ ᱯᱮ ᱛᱷᱚᱠ ᱨᱮ ᱵᱟᱲᱦᱟᱣ ᱵᱮᱛᱚᱱ ᱠᱚ ᱧᱟᱢᱟ᱾ ᱯᱟᱨᱚᱢᱮᱱ ᱢᱟᱨᱪ ᱪᱟᱸᱫᱚ ᱦᱟᱹᱵᱤᱡ MLA ᱠᱚᱣᱟᱜ ᱵᱮᱛᱚᱱ ᱛᱟᱦᱮᱸ ᱠᱟᱱᱟ ᱪᱟᱸᱫᱚ ᱯᱤᱪᱷᱤ 10,000 ᱴᱟᱠᱟ᱾ ᱚᱱᱟ ᱵᱟᱲᱦᱟᱣ ᱠᱟᱛᱮ 50,000 ᱴᱟᱠᱟ ᱦᱩᱭ ᱮᱱᱟ᱾ ᱥᱚᱦᱚᱫ ᱢᱚᱱᱛᱨᱤ ᱠᱚ ᱱᱤᱛ ᱦᱟᱹᱵᱤᱡ ᱪᱟᱸᱫᱚ ᱯᱤᱪᱷᱤ 10,900 ᱴᱟᱠᱟ ᱠᱚ ᱧᱟᱢᱮᱫ ᱛᱟᱦᱮᱸᱫ᱾ ᱱᱤᱛᱚᱜ ᱩᱱᱠᱩ 50,900 ᱴᱟᱠᱟ ᱠᱟᱛᱮ ᱠᱚ ᱧᱟᱢᱟ᱾ ᱱᱚᱣᱟ ᱵᱮᱜᱚᱨ ᱯᱚᱱᱚᱛ ᱨᱮᱱ ᱯᱩᱨᱟᱹ ᱢᱚᱱᱛᱨᱤ ᱠᱚᱣᱟᱜ ᱵᱮᱛᱚᱱ 11,000 ᱴᱟᱠᱟ ᱛᱟᱦᱮᱸ ᱠᱟᱱᱟ᱾ ᱱᱤᱛᱚᱜ ᱩᱱᱠᱩ ᱵᱮᱛᱚᱱ ᱵᱟᱵᱚᱫ 51,000 ᱴᱟᱠᱟ ᱠᱚ ᱧᱟᱢᱟ᱾ ᱞᱳᱠᱥᱚᱵᱷᱟ ᱵᱟᱪᱷᱱᱟᱣ ᱮᱦᱚᱵᱚᱜ ᱴᱷᱤᱠ ᱞᱟᱦᱟᱨᱮ ᱫᱤᱞᱞᱤ ᱨᱮᱱ ᱢᱩᱠᱷᱭᱟᱹ ᱢᱚᱱᱛᱨᱤ ᱚᱨᱚᱵᱤᱱᱫᱚ ᱠᱮᱡᱨᱤᱣᱟᱞ ᱪᱮᱫᱟᱜ ᱮᱨᱮᱥᱴ ᱠᱮᱫᱮᱭᱟ? ᱥᱩᱯᱨᱤᱢ ᱠᱳᱨᱴ ᱫᱚ ᱮᱱᱯᱷᱳᱨᱥᱢᱮᱱᱴ ᱰᱤᱨᱮᱠᱴᱚᱨᱮᱴ, ED, ᱴᱷᱮᱱ ᱚᱱᱟ ᱵᱟᱲᱟᱭ ᱥᱟᱱᱟ ᱟᱠᱟᱫᱮᱭᱟ᱾ ᱵᱤᱪᱟᱹᱨ ᱦᱚᱨ ᱰᱟᱦᱟᱨ ᱛᱮ ᱵᱟᱝ ᱥᱮᱱ ᱠᱟᱛᱮ ᱯᱷᱳᱡᱽᱫᱟᱨᱤ ᱯᱟᱹᱣᱲᱤ ᱟᱯᱱᱟᱨ ᱟᱠᱟᱱᱟ ᱥᱮ ᱵᱟᱝ, ᱵᱤᱪᱟᱹᱨᱤᱭᱟᱹ ᱥᱚᱧᱡᱤᱵᱽ ᱠᱷᱟᱱᱱᱟ ᱫᱚ ED ᱚᱱᱟ ᱠᱟᱨᱚᱱ ᱞᱟᱹᱭᱮ ᱢᱮᱛᱟ ᱟᱠᱟᱣᱟᱫᱮᱭᱟ᱾ ᱢᱮᱱ ᱛᱚᱨᱟ ᱞᱮᱠ ᱠᱟᱱᱟ, ᱠᱮᱡᱨᱤᱣᱟᱞ ᱫᱚ ᱫᱤᱞᱞᱤ ᱟᱵᱜᱟᱨᱤ ᱱᱤᱛᱤ ᱢᱟᱢᱞᱟ ᱨᱮ ᱟᱡᱟᱜ ᱮᱨᱮᱥᱴ ᱤᱫᱤ ᱠᱟᱛᱮ ᱥᱩᱯᱨᱤᱢ ᱠᱳᱨᱴ ᱨᱮ ᱪᱮᱞᱮᱧᱡᱽ ᱟᱠᱟᱫᱼᱟ᱾ ᱪᱷᱚᱛᱛᱤᱥᱜᱚᱲ ᱯᱚᱱᱚᱛ ᱵᱟᱥᱛᱟᱨ ᱰᱤᱵᱷᱤᱥᱚᱱ ᱨᱮ ᱫᱩᱜ ᱫᱟᱨᱟᱢ ᱯᱷᱟᱹᱫ ᱥᱟᱶ ᱞᱟᱹᱲᱦᱟᱹᱭ ᱛᱮ ᱵᱟᱨ ᱛᱤᱨᱞᱟᱹ ᱥᱟᱶᱛᱮ ᱢᱚᱬᱮ ᱡᱚᱱᱟ ᱢᱟᱣᱵᱟᱫᱤ ᱠᱚ ᱜᱚᱡ ᱟᱠᱟᱱᱟ᱾ ᱚᱱᱛᱮ ᱚᱱᱟ ᱯᱚᱱᱚᱛ ᱨᱮᱭᱟᱜ ᱜᱮ ᱫᱟᱱᱛᱮᱣᱟᱲᱟ ᱨᱮ 23 ᱡᱚᱱᱟ ᱢᱟᱣᱵᱟᱫᱤ ᱟᱹᱛ ᱥᱚᱯᱨᱚᱛ ᱟᱠᱟᱫᱼᱟ᱾ ᱱᱩᱠᱩ ᱫᱚ ᱥᱟᱱᱟᱢ ᱜᱮ ᱵᱷᱳᱭᱨᱟᱢᱜᱚᱲ ᱮᱨᱤᱭᱟ ᱠᱚᱢᱤᱴᱤ ᱨᱮᱱ ᱥᱚᱦᱮᱫ ᱠᱟᱱᱟ ᱠᱚ ᱢᱮᱱᱛᱮ ᱵᱟᱰᱟᱭ ᱟᱠᱟᱱᱟ᱾ ᱞᱟᱹᱭ ᱛᱚᱨᱟ ᱞᱮᱠ ᱠᱟᱱᱟ, ᱫᱟᱱᱛᱮᱣᱟᱲᱟ ᱯᱩᱞᱤᱥᱟᱜ ᱞᱳᱱ ᱵᱷᱟᱨᱟᱛᱩ ᱡᱟᱨᱯᱟ ᱛᱮ ᱱᱤᱛ ᱦᱟᱹᱵᱤᱡ ᱛᱮ 761 ᱡᱚᱱᱟ ᱢᱟᱣᱵᱟᱫᱤ ᱠᱚ ᱟᱹᱛ ᱥᱚᱯᱨᱚᱛ ᱟᱠᱟᱱᱟ᱾ ᱠᱷᱟᱨᱟ ᱥᱤᱛᱩᱝ ᱛᱮ ᱯᱚᱱᱚᱛ ᱨᱮᱭᱟᱜ ᱟᱭᱢᱟ ᱡᱮᱞᱟ ᱨᱮᱜᱮ ᱢᱟᱱᱣᱟ ᱡᱤᱭᱚᱱ ᱨᱮ ᱟᱹᱰᱤ ᱛᱮᱫ ᱚᱨᱥᱚᱝ ᱯᱟᱲᱟᱣ ᱟᱠᱟᱱᱟ᱾ ᱟᱞᱤᱯᱩᱨ ᱟᱵᱚᱦᱟᱣᱟ ᱫᱚᱯᱛᱚᱨ ᱛᱮᱦᱮᱧ ᱦᱚᱸ ᱵᱟᱱᱟᱨ ᱵᱚᱨᱫᱷᱚᱢᱟᱱ, ᱯᱚᱪᱷᱤᱢ ᱢᱮᱫᱤᱱᱯᱩᱨ, ᱡᱷᱟᱲᱜᱨᱟᱢ, ᱢᱩᱨᱥᱤᱫᱟᱵᱟᱫᱽ, ᱵᱤᱨᱵᱷᱩᱢ ᱟᱨ ᱵᱟᱸᱠᱩᱲᱟ ᱨᱮ ᱠᱚᱲᱨᱟ ᱞᱚᱞᱚ ᱦᱚᱭ ᱨᱮᱭᱟᱜ ᱟᱨᱟᱜ ᱥᱚᱱᱛᱚᱨ ᱵᱟᱨᱛᱮ ᱡᱟᱹᱨᱤ ᱟᱠᱟᱫᱼᱟ᱾ ᱫᱚᱠᱷᱤᱱ 24 ᱯᱚᱨᱜᱚᱱᱟ ᱨᱮᱫᱚ ᱠᱚᱢᱚᱞᱟ ᱥᱚᱱᱛᱚᱨ ᱵᱟᱨᱛᱮ ᱡᱟᱹᱨᱤ ᱟᱠᱟᱱᱟ᱾ ᱫᱚᱠᱷᱤᱱ ᱵᱚᱝᱜᱚ ᱨᱮᱭᱟᱜ ᱥᱟᱨᱮᱡ ᱡᱮᱞᱟ ᱠᱚᱨᱮ ᱦᱚᱸ ᱞᱚᱞᱚ ᱦᱚᱭ ᱨᱮᱭᱟᱜ ᱟᱜᱟᱢ ᱟᱵᱷᱟᱥ ᱦᱮᱱᱟᱜᱼᱟ᱾ ᱛᱚᱵᱮ ᱫᱟᱨᱟᱠᱟᱱ ᱥᱤᱸᱜᱮ ᱢᱟᱦᱟ ᱥᱮᱡ ᱵᱟᱱᱟᱨ 24 ᱯᱚᱨᱜᱚᱱᱟ, ᱯᱩᱨᱩᱵ ᱢᱮᱫᱤᱱᱯᱩᱨ, ᱵᱤᱨᱵᱷᱩᱢ, ᱢᱩᱨᱥᱤᱫᱟᱵᱟᱫᱽ ᱟᱨ ᱱᱚᱫᱤᱭᱟ ᱨᱮ ᱦᱟᱹᱞᱠᱟᱹ ᱫᱟᱜ ᱡᱟᱹᱲᱤ ᱨᱮᱭᱟᱜ ᱟᱸᱥ ᱦᱮᱱᱟᱜᱼᱟ᱾ ᱯᱚᱱᱚᱛ ᱨᱮᱭᱟᱜ ᱩᱛᱛᱚᱨ ᱱᱟᱠᱷᱟ ᱨᱮ ᱦᱮᱱᱟᱜ ᱡᱮᱞᱟ ᱫᱟᱨᱡᱤᱞᱤᱝ, ᱡᱚᱞᱯᱟᱭᱜᱩᱲᱤ, ᱠᱟᱞᱤᱢᱯᱚᱝ, ᱟᱞᱤᱯᱩᱨᱫᱩᱣᱟᱨ ᱟᱨ ᱠᱩᱪ ᱵᱤᱦᱟᱨ ᱨᱮ ᱜᱟᱯᱟ ᱠᱷᱚᱱ ᱦᱩᱰᱩᱨ ᱵᱤᱡᱽᱞᱤ ᱥᱟᱶᱛᱮ ᱦᱟᱹᱞᱠᱟᱹ ᱫᱟᱜ ᱡᱟᱹᱲᱤ ᱨᱮᱭᱟᱜ ᱟᱜᱟᱢ ᱟᱵᱷᱟᱥ ᱟᱞᱤᱯᱩᱨ ᱟᱵᱚᱦᱟᱣᱟ ᱫᱚᱯᱛᱚᱨ ᱮ ᱮᱢ ᱟᱠᱟᱱᱟ᱾ IPL cricket ᱨᱮ ᱱᱤᱛ ᱥᱤᱸᱜᱟᱹᱲ ᱞᱚᱠᱷᱱᱚ ᱨᱮᱭᱟᱜ ᱮᱠᱟᱱᱟ ᱠᱨᱤᱠᱮᱴ ᱥᱴᱮᱰᱤᱭᱟᱢ ᱨᱮ ᱞᱚᱠᱷᱱᱚ ᱥᱩᱯᱟᱨ ᱡᱟᱭᱟᱱᱴ ᱟᱨ ᱢᱩᱢᱵᱟᱭ ᱤᱱᱰᱤᱭᱟᱱᱥ ᱠᱤᱱ ᱥᱟᱢᱟᱝ ᱫᱟᱯᱨᱟᱢᱚᱜᱼᱟ᱾ ᱠᱷᱮᱞᱚᱸᱰ ᱫᱚ ᱱᱤᱛ ᱥᱤᱸᱜᱟᱹᱲ 7 ᱴᱟᱲᱟᱝ 30 ᱴᱤᱲᱤᱡ ᱨᱮ ᱮᱦᱚᱵᱚᱜᱼᱟ᱾ ᱚᱱᱛᱮ ᱠᱳᱞᱠᱟᱛᱟ ᱨᱮᱭᱟᱜ ᱤᱰᱮᱱ ᱰᱟᱹᱦᱤ ᱨᱮ ᱦᱚᱞᱟ ᱦᱩᱭᱮᱱ IPL cricket match ᱨᱮ ᱠᱳᱞᱠᱟᱛᱟ ᱱᱟᱭᱤᱴ ᱨᱟᱭᱰᱟᱨᱥ 7 ᱣᱤᱠᱮᱴ ᱛᱮ ᱫᱤᱞᱞᱤ ᱠᱮᱯᱤᱴᱟᱞᱥ ᱮ ᱦᱟᱨᱟᱣ ᱟᱠᱟᱫᱮᱭᱟ᱾ ᱱᱚᱣᱟ ᱢᱮᱪ ᱨᱮ ᱡᱤᱛᱠᱟᱹᱨ ᱫᱟᱨᱟᱭ ᱛᱮ KKR ᱫᱚ ᱟᱨᱮ ᱢᱮᱪ ᱨᱮ 12 ᱯᱚᱭᱮᱱᱴ ᱦᱟᱢᱮᱴ ᱠᱟᱛᱮ ᱞᱤᱜᱽ ᱛᱟᱹᱞᱠᱟᱹ ᱨᱮᱭᱟᱜ ᱫᱚᱥᱟᱨ ᱴᱷᱟᱶ ᱨᱮ ᱦᱮᱱᱟᱭᱟ᱾ 11 ᱢᱮᱪ ᱨᱮ 10 ᱯᱚᱭᱮᱱᱴ ᱦᱟᱢᱮᱴ ᱠᱟᱛᱮ ᱫᱤᱞᱞᱤ ᱫᱚ ᱛᱩᱨᱩᱭ ᱟᱱᱟᱜ ᱴᱷᱟᱶ ᱨᱮ ᱦᱮᱱᱟᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱫᱷᱩ ᱨᱟᱢᱪᱟᱸᱫᱽ ᱢᱩᱨᱢᱩᱣᱟᱜ ᱥᱚᱝᱥᱟᱨ ᱯᱷᱮᱫ ᱜᱟᱭᱟᱱ ᱢᱤᱫ ᱥᱚᱛ ᱥᱮᱴᱮᱡ, ᱱᱚᱣᱟ ᱥᱟᱛᱟᱢ ᱵᱟᱵᱚᱛ ᱛᱮ ᱛᱷᱩᱛᱤ᱾ ᱛᱷᱩᱛᱤᱭᱮᱫᱟᱭ ᱥᱚᱪᱤᱱ ᱢᱟᱱᱰᱤ᱾ ᱥᱟᱫᱷᱩ ᱨᱟᱢᱪᱟᱸᱫᱽ ᱢᱩᱨᱢᱩ ᱦᱚᱛᱮᱛᱮ ᱚᱞ ᱜᱟᱵᱟᱱ ᱥᱚᱝᱥᱟᱨ ᱯᱷᱮᱸᱫ ᱥᱮ ᱜᱟᱭᱟᱱ ᱥᱮ ᱠᱷᱮᱞᱳᱸᱰ ᱥᱮ ᱡᱟᱛᱨᱟ ᱥᱮ ᱱᱟᱴᱚᱠ ᱥᱮ ᱰᱨᱟᱢᱟ ᱫᱚ ᱢᱤᱫ ᱥᱟᱢᱟᱡᱤᱠ ᱜᱟᱭᱟᱱ ᱠᱟᱱᱟ᱾ ᱱᱚᱣᱟ ᱨᱮᱫᱚ ᱯᱟᱱᱰᱩᱞᱤᱯᱤ ᱡᱟᱦᱟᱸ ᱧᱟᱢ ᱞᱮᱱᱟ ᱥᱟᱫᱷᱩ ᱨᱟᱢᱪᱟᱸᱫᱽ ᱢᱩᱨᱢᱩ ᱩᱭᱦᱟᱹᱨ ᱵᱟᱛᱟᱱ ᱠᱟᱢᱟᱨᱵᱟᱸᱫᱤ ᱚᱯᱷᱤᱥ ᱠᱷᱚᱱᱟᱜ ᱢᱟᱱᱚᱛᱟᱱ ᱨᱟᱢᱮᱥᱣᱚᱨ ᱥᱚᱨᱮᱱ, ᱵᱟᱵᱩᱞᱟᱞ ᱢᱩᱨᱢᱩ, ᱨᱟᱢᱫᱩᱞᱟᱨ ᱢᱩᱨᱢᱩ ᱮᱢᱟᱱ ᱮᱢᱟᱱ ᱠᱚᱴᱷᱮᱱ ᱠᱷᱚᱱᱟᱜ ᱧᱟᱢ ᱠᱟᱛᱮ ᱰᱚᱠᱴᱚᱨ ᱥᱩᱦᱨᱤᱛ ᱠᱩᱢᱟᱨ ᱵᱷᱳᱣᱢᱤᱠ ᱜᱮ ᱦᱟᱹᱨᱭᱟᱹᱲ ᱥᱟᱠᱟᱢ ᱯᱚᱛᱨᱤᱠᱟ ᱨᱮ ᱩᱪᱷᱟᱹᱱ ᱛᱟᱭᱚᱢ ᱤᱝᱨᱮᱡᱤ 1982 ᱥᱟᱞ ᱨᱮ ᱯᱩᱛᱷᱤ ᱞᱮᱠᱟᱛᱮᱭ ᱥᱚᱫᱚᱨ ᱞᱮᱫᱟ᱾ ᱱᱚᱣᱟ ᱨᱮᱫᱚ ᱠᱚᱲᱟ ᱠᱚᱣᱟᱜ 43 ᱜᱚᱴᱟᱝ ᱥᱮ 43 ᱟᱨ ᱠᱩᱲᱤ ᱠᱚᱣᱟᱜ 10 ᱜᱚᱴᱟᱝ ᱥᱮ 10ᱴᱤ ᱪᱩᱨᱤᱛ ᱢᱮᱱᱟᱜᱼᱟ᱾ ᱚᱱᱟ ᱵᱟᱫ ᱠᱟᱛᱮ ᱟᱨᱦᱚᱸ ᱜᱟᱭᱟᱱ ᱯᱟᱲᱦᱟᱣ ᱞᱮᱠᱷᱟᱱ ᱟᱨᱦᱚᱸ ᱵᱟᱨ ᱯᱮ ᱜᱚᱴᱟᱝ ᱪᱩᱨᱤᱛ ᱨᱮᱱᱟᱜ ᱯᱚᱨᱚᱠ ᱧᱟᱢᱚᱜᱼᱟ᱾ ᱫᱮᱥ ᱫᱤᱥᱚᱢ, ᱟᱛᱳ ᱴᱚᱞᱟ ᱯᱟᱲᱟ ᱢᱮᱱᱫᱚ ᱡᱚᱛᱚ ᱡᱟᱭᱜᱟ ᱨᱮᱱᱟᱜ ᱡᱚᱛᱚᱢ ᱞᱮᱠᱟᱱ ᱦᱚᱲᱟᱜ ᱠᱟᱛᱷᱟ ᱵᱟᱨᱛᱟ ᱜᱟᱭᱟᱱ ᱨᱮᱱᱟᱜ ᱡᱩᱫᱟᱹ ᱡᱩᱫᱟᱹ ᱡᱚᱠᱷᱮᱡ ᱥᱮ ᱯᱞᱚᱴ ᱨᱮ ᱥᱟᱹᱫᱷᱩ ᱨᱟᱢᱪᱟᱸᱫᱽ ᱢᱩᱨᱢᱩ ᱩᱫᱩᱜ ᱟᱠᱟᱫᱟᱭ᱾ ᱢᱮᱱᱫᱚ ᱥᱚᱝᱥᱟᱨ ᱨᱮᱱᱟᱜ ᱥᱟᱱᱟᱢ ᱯᱟᱦᱴᱟ ᱨᱮᱱᱟᱜ ᱵᱩᱜᱤ ᱵᱟᱹᱲᱤᱡ ᱟᱨ ᱪᱮᱫ ᱦᱩᱭᱩᱜ ᱞᱟᱹᱠᱛᱤ ᱠᱟᱱᱟ, ᱚᱱᱟ ᱦᱚᱸ ᱵᱩᱴᱟᱹ ᱵᱩᱴᱟᱹ ᱯᱷᱩᱴᱮᱞ ᱨᱟᱠᱟᱵ ᱟᱠᱟᱫᱟᱭ᱾ ᱟᱸᱡᱚᱢ ᱥᱮ ᱵᱟᱲᱟᱭ ᱧᱟᱢᱚᱜᱼᱟ, ᱟᱡ ᱡᱤᱣᱤᱫ ᱛᱟᱦᱮᱱ ᱚᱠᱛᱚ ᱥᱟᱦᱲᱤ ᱫᱤᱱᱚᱵᱚᱱᱫᱷᱩ ᱢᱟᱱᱰᱤᱭᱟᱜ ᱟᱹᱭᱩᱨ ᱟᱨ ᱥᱟᱹᱫᱷᱩ ᱨᱟᱢᱪᱟᱸᱫᱽ ᱢᱩᱨᱢᱩ ᱟᱡ ᱱᱤᱡᱮᱭᱟᱜ ᱠᱩᱨᱩᱢᱩᱴᱩ ᱛᱮ ᱡᱷᱟᱹᱴᱤᱲᱤᱭᱟ, ᱵᱚᱲᱚ ᱜᱚᱱᱰᱟᱯᱟᱞ, ᱪᱷᱳᱴᱳ ᱜᱚᱱᱰᱟᱯᱟᱞ, ᱥᱟᱦᱲᱤ, ᱠᱩᱲᱪᱤᱵᱩᱱᱤ, ᱫᱩᱞᱤᱭᱟᱹᱯᱟᱲᱟ ᱮᱢᱟᱱ ᱮᱢᱟᱱ ᱟᱛᱳ ᱨᱮᱱ ᱠᱚᱲᱟ ᱠᱚᱣᱟᱜ ᱡᱩᱜᱩᱫ ᱛᱮ ᱯᱳᱭᱞᱳ ᱥᱟᱦᱲᱤ ᱨᱮ ᱟᱠᱷᱲᱟ ᱠᱟᱛᱮ ᱢᱚᱧᱪᱚ ᱨᱮ ᱩᱫᱩᱜ ᱨᱮᱱᱟᱜ ᱠᱚ ᱠᱩᱨᱩᱢᱩᱴᱩ ᱞᱮᱫᱟ᱾ ᱜᱟᱭᱟᱱ ᱨᱮ ᱢᱮᱱᱟᱜ ᱵᱤᱥᱮᱥ ᱵᱤᱥᱮᱥ ᱡᱚᱠᱷᱮᱡ ᱩᱫᱩᱜ ᱨᱮᱱᱟᱜ ᱛᱚᱡᱵᱤᱡ ᱦᱚᱸ ᱞᱮᱠ ᱠᱟᱱᱟ᱾ ᱨᱟᱡᱽ ᱨᱟᱯᱟᱡᱽ, ᱢᱟᱱᱰᱤ ᱠᱤᱥᱟᱹᱲ, ᱨᱮᱸᱜᱮᱡ ᱱᱟᱪᱟᱨ ᱦᱚᱲ, ᱮᱱᱮᱡ ᱟᱠᱷᱲᱟ ᱨᱮ ᱨᱩᱥᱤᱠᱟ ᱠᱚᱲᱟ ᱠᱩᱲᱤ, ᱪᱟᱹᱥᱤᱵᱟᱹᱥᱤ ᱦᱚᱲ, ᱜᱩᱛᱤ ᱠᱟᱹᱲᱢᱤ, ᱠᱟᱹᱨᱠᱷᱟᱱᱟ ᱨᱮ ᱠᱟᱹᱢᱤ ᱦᱚᱲ, ᱵᱮᱵᱽᱥᱟᱭᱤ ᱦᱚᱲ, ᱦᱟᱺᱰᱤ ᱟᱹᱠᱷᱨᱤᱧ ᱦᱚᱲ, ᱵᱩᱞ ᱢᱟᱛᱟᱞ ᱦᱚᱲ, ᱵᱤᱪᱟᱹᱨ ᱫᱚᱨᱵᱟᱨ ᱠᱟᱛᱷᱟ, ᱛᱟᱠ ᱨᱮ ᱪᱟᱥ ᱟᱵᱟᱫ ᱨᱮᱱᱟᱜ ᱠᱟᱛᱷᱟ, ᱠᱟᱡᱽ ᱠᱟᱢ ᱨᱮᱱᱟᱜ ᱞᱟᱹᱠᱛᱤ ᱡᱟᱹᱨᱩᱲ ᱮᱢᱟᱱ ᱮᱢᱟᱱ ᱡᱚᱛᱚᱢ ᱜᱮ ᱜᱟᱭᱟᱱ ᱨᱮ ᱧᱮᱞ ᱧᱟᱢᱚᱜᱼᱟ᱾ ᱟᱵᱚᱱᱟᱜ ᱵᱷᱟᱨᱚᱛ ᱫᱤᱥᱚᱢ ᱫᱚ ᱪᱟᱥ ᱟᱵᱟᱫ ᱪᱮᱛᱟᱱ ᱨᱮ ᱵᱟᱹᱲᱛᱤ ᱠᱟᱭᱛᱮ ᱡᱤᱭᱚᱱ ᱵᱚᱱ ᱠᱷᱮᱢᱟᱣᱟ᱾ ᱱᱚᱣᱟ ᱠᱟᱛᱷᱟ ᱨᱮᱱᱟᱜ ᱥᱟᱹᱵᱩᱛ ᱞᱮᱠᱟ ᱛᱮᱜᱮ ᱥᱟᱹᱫᱷᱩ ᱨᱟᱢᱪᱟᱸᱫᱽ ᱢᱩᱨᱢᱩ ᱫᱚ ᱥᱚᱝᱥᱟᱨ ᱯᱷᱮᱫ ᱜᱟᱭᱟᱱ ᱨᱮ ᱫᱷᱟᱹᱱᱟᱹᱭᱰᱤ ᱟᱛᱳ ᱨᱤᱱᱤᱡ ᱫᱷᱟᱹᱱᱟᱹᱭ ᱢᱟᱹᱡᱷᱤ ᱢᱤᱫ ᱦᱟᱯᱲᱟᱢ ᱪᱟᱥ ᱚᱲᱟᱜ ᱠᱟᱛᱷᱟ ᱥᱟᱵ ᱨᱟᱠᱟᱵ ᱟᱠᱟᱫᱟᱭ᱾ ᱩᱱᱤ ᱤᱲᱤ, ᱮᱨᱣᱟ, ᱦᱳᱲᱳ, ᱛᱩᱲᱤ, ᱛᱤᱞᱢᱤᱧ, ᱜᱩᱸᱡᱤ, ᱯᱷᱩᱴ, ᱠᱚᱸᱦᱰᱟ, ᱨᱟᱹᱥᱩᱲ, ᱯᱮᱸᱭᱟᱡᱽ, ᱟᱹᱠ, ᱜᱟᱹᱫᱷᱟᱹᱨᱤ ᱮᱢᱟᱱ ᱮᱢᱟᱱ ᱠᱚᱭ ᱪᱟᱥ ᱟᱠᱟᱫᱟ᱾ ᱵᱩᱴᱟᱹ ᱠᱟᱛᱷᱟ ᱫᱚ ᱠᱚᱱᱴᱮ ᱢᱤᱫ ᱠᱤᱥᱟᱹᱬ ᱦᱚᱲ ᱟᱨ ᱮᱨᱟᱛᱟᱭ ᱯᱩᱲᱜᱤ ᱛᱟᱹᱠᱤᱱ ᱜᱟᱞᱢᱟᱨᱟᱣ ᱨᱮ ᱠᱚᱱᱴᱮ ᱫᱚ ᱫᱷᱟᱹᱱᱟᱹᱭᱰᱤ ᱤᱛᱟᱹ ᱟᱹᱜᱩᱭ ᱥᱮᱱ ᱞᱮᱱ ᱨᱮ ᱥᱮᱱ ᱠᱟᱛᱮ ᱧᱮᱞ ᱟᱠᱟᱫᱟᱭ ᱟᱨ ᱮ ᱦᱟᱦᱟᱲᱟ ᱟᱠᱟᱱᱟ᱾ ᱯᱩᱲᱜᱤ ᱴᱷᱮᱱ ᱥᱟᱹᱨᱤ ᱠᱟᱛᱷᱟ ᱞᱟᱹᱭ ᱩᱪᱟᱹᱲ ᱟᱠᱟᱫᱟᱭ ᱡᱮ ᱟᱠᱚ ᱠᱷᱚᱱ ᱦᱚᱸ ᱟᱹᱰᱤ ᱥᱮᱬᱟ ᱠᱤᱥᱟᱹᱬ ᱦᱚᱲ ᱢᱮᱱᱟᱜ ᱠᱚᱣᱟ᱾ ᱩᱱᱤᱭᱟᱜ ᱪᱟᱥ ᱨᱮ ᱮᱭᱟᱭ ᱤᱥᱤ ᱱᱟᱦᱮᱞ ᱟᱹᱪᱩᱨᱚᱜᱼᱟ, ᱢᱩᱨᱟᱹᱭ ᱦᱟᱢᱟᱨ ᱛᱮ 12 ᱵᱤᱜᱷᱟᱹ ᱦᱟᱥᱟ ᱮᱥᱮᱫ ᱟᱠᱟᱫᱟᱭ᱾ ᱦᱟᱴ ᱵᱟᱡᱟᱨ ᱞᱮᱠᱟ ᱫᱩᱨᱩᱢ ᱫᱩᱨᱩᱢ ᱦᱚᱲ ᱠᱚ ᱠᱟᱹᱢᱤᱭᱟ᱾ ᱫᱷᱟᱹᱱᱟᱹᱭ ᱢᱟᱹᱡᱷᱤ ᱚᱲᱟᱜ ᱜᱚᱢᱠᱮ ᱮᱨᱟ ᱦᱚᱸ ᱟᱹᱰᱤ ᱥᱟᱹᱠᱩᱵ ᱦᱚᱲ ᱠᱟᱱᱟᱭ, ᱟᱹᱰᱤ ᱢᱟᱹᱦᱤᱨ ᱥᱤᱵᱤᱞ ᱥᱚᱲᱚᱢ ᱨᱚᱲ ᱛᱟᱭ᱾ ᱯᱮᱲᱟ ᱯᱟᱹᱦᱲᱟᱹ ᱜᱩᱛᱤ ᱫᱟᱹᱥᱤ ᱪᱮᱛᱟᱱ ᱟᱹᱰᱤ ᱫᱟᱭᱟ ᱫᱩᱞᱟᱹᱲ ᱢᱮᱱᱟᱜ ᱛᱟᱭᱟ᱾ ᱥᱟᱹᱨᱤ ᱵᱮᱜᱚᱨ ᱮᱲᱮ ᱠᱟᱛᱷᱟ ᱵᱟᱹᱱᱩᱜ ᱛᱟᱭᱟ᱾ ᱫᱷᱚᱨᱚᱢ ᱨᱮ ᱪᱟᱸᱫᱚ ᱵᱚᱸᱜᱟ ᱢᱟᱱᱟᱣ ᱵᱟᱛᱟᱣ ᱢᱮᱱᱟᱜ ᱛᱟᱠᱚ ᱛᱮᱜᱮ ᱪᱟᱸᱫᱚ ᱦᱚᱸᱭ ᱥᱮᱯᱮᱧ ᱟᱠᱟᱫ ᱠᱚᱣᱟ ᱟᱨ ᱞᱚᱠᱠᱷᱤ ᱦᱚᱸᱭ ᱵᱷᱚᱨ ᱟᱠᱟᱫ ᱠᱚᱣᱟ᱾ ᱩᱱ ᱚᱠᱛᱚ ᱛᱷᱚᱲᱟ ᱫᱤᱱ ᱛᱮᱜᱮ 12,000 ᱴᱟᱠᱟ ᱨᱮᱱᱟᱜ ᱟᱱᱟᱡᱽ ᱟᱹᱠᱷᱨᱤᱧ ᱦᱤᱥᱟᱹᱵ ᱠᱷᱟᱛᱟ ᱦᱚᱸ ᱠᱚᱱᱴᱚ ᱫᱚ ᱫᱷᱟᱹᱱᱟᱹᱭ ᱢᱟᱹᱡᱷᱤ ᱴᱷᱮᱱ ᱠᱷᱚᱱ ᱧᱮᱞ ᱩᱫᱩᱜ ᱟᱠᱟᱫ ᱛᱮ ᱟᱡ ᱦᱚᱸ ᱟᱭᱢᱟ ᱠᱩᱨᱩᱢᱩᱴᱩ ᱨᱮᱱᱟᱜ ᱨᱤᱠᱟᱹ ᱟᱠᱟᱫᱟᱭ᱾ ᱯᱩᱲᱜᱤ ᱦᱚᱸ ᱚᱱᱟ ᱛᱮᱞᱟ ᱮᱢ ᱟᱠᱟᱫᱟᱭ, ᱢᱮᱱ ᱟᱠᱟᱫᱟᱭ ᱡᱮ ᱪᱟᱸᱫᱚ ᱪᱮᱛᱟᱱ ᱨᱮ ᱯᱟᱹᱛᱭᱟᱹᱣ ᱫᱚᱦᱚ ᱞᱮᱠ ᱠᱟᱱᱟ, ᱩᱱᱤ ᱵᱟᱭ ᱡᱟᱹᱲᱤ ᱞᱮᱠᱷᱟᱱ ᱪᱟᱥ ᱫᱚ ᱪᱤᱠᱟᱹᱛᱮᱢ ᱪᱟᱥᱟ? ᱟᱨᱦᱚᱸ ᱧᱮᱞᱚᱜᱼᱟ, ᱠᱚᱱᱴᱚ ᱚᱲᱟᱜ ᱨᱮ ᱯᱩᱲᱜᱤ ᱤᱡ ᱮᱨᱟᱛᱟᱭ ᱚᱲᱟᱜ ᱨᱮᱱᱟᱜ ᱡᱩᱨᱟᱹ ᱦᱩᱲᱩ ᱵᱟᱠᱛᱚ ᱞᱟᱹᱜᱤᱫ ᱢᱩᱨᱟᱹᱭ ᱞᱮᱠ ᱠᱟᱱᱟ᱾ ᱚᱱᱟ ᱠᱷᱟᱹᱛᱤᱨ ᱛᱮ ᱠᱟᱹᱲᱢᱤ ᱠᱩᱲᱤ ᱜᱤᱫᱽᱨᱟᱹ ᱡᱤᱨᱟᱹ, ᱦᱤᱨᱟᱹ, ᱥᱟᱹᱢᱤᱭᱟᱹ, ᱞᱟᱹᱠᱤᱭᱟᱹ, ᱩᱱᱠᱩ ᱠᱚ ᱰᱟᱝᱨᱤ ᱜᱚᱲᱟ, ᱵᱤᱛᱤᱞ ᱜᱚᱲᱟ ᱡᱚᱜ ᱯᱷᱟᱨᱪᱟ ᱠᱟᱛᱮ ᱵᱟᱱᱟᱨ ᱨᱟᱪᱟ ᱜᱩᱨᱤᱡ ᱞᱟᱹᱜᱤᱫ ᱮ ᱞᱟᱹᱭ ᱟᱠᱟᱣᱟᱫ ᱠᱚᱣᱟ᱾ ᱪᱚᱭᱛᱟ ᱟᱨ ᱞᱮᱫᱮᱢ ᱜᱩᱛᱤ ᱜᱤᱫᱽᱨᱟᱹ, ᱰᱟᱝᱨᱤ, ᱢᱮᱨᱚᱢ, ᱵᱷᱤᱰᱤ ᱚᱠᱛᱚ ᱨᱮ ᱥᱚᱱᱛᱨᱚᱱ ᱛᱮ ᱟᱹᱛᱤᱧ ᱞᱟᱹᱜᱤᱫ ᱮ ᱢᱮᱱ ᱟᱠᱟᱣᱟᱫ ᱠᱤᱱᱟ, ᱡᱟᱛᱮ ᱦᱟᱰᱜᱟᱨ ᱠᱚ ᱟᱞᱚ ᱠᱚ ᱟᱹᱛᱠᱤᱨ ᱫᱟᱲᱮᱭᱟᱠᱚ ᱢᱟ᱾ ᱥᱟᱶᱛᱮ ᱠᱚᱬᱮ ᱫᱚ ᱢᱩᱱᱤᱥ ᱠᱚ ᱪᱮᱫ ᱠᱚ ᱠᱟᱹᱢᱤᱭᱟ, ᱚᱱᱟ ᱵᱟᱠᱷᱨᱟᱛᱮ ᱟᱡ ᱦᱩᱰᱤᱧ ᱟᱭᱳ ᱯᱩᱬᱜᱤ ᱴᱷᱮᱱ ᱯᱚᱨᱟᱢᱮᱥ ᱮ ᱦᱟᱛᱟᱣ ᱟᱠᱟᱫᱟ᱾ ᱚᱠᱛᱚ ᱨᱮ ᱪᱮᱫᱠᱟ ᱠᱟᱹᱢᱤ ᱞᱮᱠ ᱠᱟᱱᱟ, ᱚᱱᱟ ᱨᱮᱱᱟᱜ ᱫᱤᱥᱟᱹ ᱛᱮᱜᱮ ᱦᱩᱫᱤᱥ ᱥᱤᱠᱟᱹᱨᱤᱭᱟᱹ ᱥᱮᱨᱮᱧ ᱛᱮ ᱢᱤᱫᱴᱟᱝ ᱟᱹᱰᱤ ᱱᱟᱯᱟᱭ ᱠᱟᱛᱷᱟᱭ ᱥᱚᱫᱚᱨ ᱟᱠᱟᱫᱟ᱾ ᱩᱲᱩᱡ ᱯᱩᱴᱩᱡ ᱠᱟᱹᱢᱤ ᱢᱮ, ᱡᱚᱢ ᱧᱩ ᱨᱮ ᱱᱮᱭᱟᱢ ᱢᱮ, ᱦᱚᱲᱢᱚ ᱨᱮ ᱫᱚᱦᱚ ᱠᱟᱛᱟᱢ ᱫᱟᱲᱮ, ᱦᱟᱭ ᱦᱚᱲᱢᱚ ᱨᱮ ᱫᱚᱦᱚ ᱠᱟᱛᱟᱢ ᱫᱟᱲᱮ᱾ ᱪᱷᱩᱴᱟᱹᱣ ᱠᱟᱛᱮ ᱟᱥᱟᱲ ᱟᱸᱜᱷᱟᱲ, ᱪᱟᱣᱞᱮ ᱦᱳᱲᱳ ᱫᱮᱵᱚᱱ ᱡᱚᱜᱟᱲ, ᱛᱚᱵᱮ ᱨᱮᱛᱚ ᱵᱤᱨ ᱠᱤ ᱵᱤᱨᱮᱢ ᱥᱳᱲᱮ, ᱦᱟᱭ ᱛᱚᱵᱮ ᱨᱮᱛᱚ ᱵᱤᱨ ᱠᱤ ᱵᱤᱨᱮᱢ ᱥᱳᱲᱮ᱾ ᱟᱥᱟᱲ ᱟᱸᱜᱷᱟᱲ ᱪᱟᱥ ᱠᱟᱹᱢᱤ ᱫᱤᱱ ᱥᱟᱶ ᱥᱟᱶᱛᱮ ᱦᱚᱲᱢᱚ ᱡᱤᱣᱤ ᱢᱚᱱᱮ ᱨᱮ ᱨᱟᱹᱥᱠᱟᱹ ᱞᱟᱹᱠᱛᱤ ᱢᱮᱱᱟᱜᱼᱟ᱾ ᱚᱱᱟ ᱛᱮᱜᱮ ᱨᱚᱭᱫᱟ ᱡᱚᱜᱽ ᱢᱟᱹᱡᱷᱤ ᱟᱨ ᱟᱹᱛᱩ ᱠᱩᱲᱤ ᱠᱚᱭᱤᱡ ᱢᱩᱴᱷᱩ ᱫᱟᱢᱮ ᱥᱟᱶᱛᱮ ᱴᱩᱰᱩ ᱠᱚᱲᱟ ᱠᱚ ᱟᱨ ᱵᱮᱥᱨᱟ ᱠᱚ ᱠᱩᱲᱤ ᱠᱚ ᱢᱚᱱᱮ ᱥᱚᱞᱢᱮᱞ ᱛᱮ ᱮᱱᱮᱡ ᱟᱠᱷᱲᱟ ᱨᱮᱠᱚ ᱥᱮᱴᱮᱨ ᱟᱠᱟᱱᱟ᱾ ᱚᱸᱰᱮ ᱨᱚᱭᱫᱟ ᱡᱚᱜᱽ ᱢᱟᱹᱡᱷᱤ ᱥᱚᱱᱛᱚᱨᱚᱱ ᱠᱟᱛᱷᱟ ᱞᱮᱠᱟᱛᱮ ᱴᱩᱰᱩ ᱠᱚᱲᱟ ᱠᱚ ᱵᱟᱠᱷᱨᱟᱛᱮ ᱢᱮᱱ ᱟᱠᱟᱫᱟ, ᱢᱟᱹᱡᱷᱤ ᱴᱩᱰᱩ ᱠᱚᱲᱟ ᱠᱚ, ᱵᱮᱥ ᱞᱮᱠᱟ ᱮᱱᱮᱡ ᱥᱚᱞᱚᱝ ᱡᱚᱝ ᱯᱮ, ᱛᱤ ᱛᱮ ᱛᱤᱭᱳᱜᱟᱜ ᱜᱮ ᱛᱤᱭᱳᱜ ᱯᱮ, ᱵᱟᱱᱟᱜ ᱛᱮᱫᱚ ᱟᱞᱚᱯᱮ ᱪᱟᱜᱟᱲᱟ᱾ ᱟᱨ ᱵᱮᱥᱨᱟ ᱠᱩᱲᱤ ᱠᱚ, ᱟᱯᱮ ᱦᱚᱸ ᱪᱚᱞᱚᱱᱟᱜ ᱜᱮ ᱪᱚᱞᱚᱱ ᱯᱮ, ᱵᱟᱝ ᱪᱚᱞᱚᱱᱟᱜ ᱫᱚ ᱟᱞᱚᱯᱮ ᱪᱟᱞᱟᱣᱟ᱾ ᱱᱚᱣᱟ ᱠᱟᱛᱷᱟ ᱛᱮ ᱥᱟᱶᱛᱟ ᱛᱟᱞᱟᱨᱮ ᱮᱱᱮᱡ ᱟᱠᱷᱲᱟ ᱠᱚᱨᱮ ᱨᱩᱥᱤᱠᱟ ᱨᱩᱥᱤᱠᱤᱭᱟᱹ ᱠᱚ ᱱᱟᱯᱟᱭᱟᱜ ᱫᱚ ᱫᱚᱦᱚ ᱡᱚᱜᱟᱣ ᱟᱨ ᱵᱟᱹᱲᱤᱡᱟᱜ ᱫᱚ ᱥᱟᱦᱟ ᱜᱟᱹᱰᱤ ᱜᱤᱰᱤ ᱜᱮ ᱞᱮᱠ ᱠᱟᱱ ᱛᱟᱠᱚᱣᱟ᱾ ᱢᱮᱱᱫᱚ ᱟᱹᱛᱷᱟᱹᱣᱲᱤ ᱨᱟᱹᱥᱠᱟᱹ ᱫᱚ ᱵᱟᱝ ᱵᱩᱜᱤᱭᱟ᱾ ᱤᱱᱟᱹ ᱥᱩᱢᱩᱝ ᱫᱚ ᱵᱟᱝ, ᱜᱟᱭᱟᱱ ᱨᱮ ᱦᱟᱹᱨᱭᱟᱹᱲᱯᱩᱨ ᱜᱚᱫᱟᱢ ᱨᱮᱱᱟᱜ ᱪᱤᱛᱟᱹᱨ ᱦᱚᱸ ᱢᱮᱱᱟᱜᱼᱟ᱾ ᱛᱷᱟᱲᱚ ᱟᱨ ᱠᱟᱹᱨᱩ ᱜᱚᱫᱟᱢ ᱦᱟᱺᱰᱤ ᱧᱩ ᱞᱟᱹᱜᱤᱫ ᱦᱤᱡᱩᱜ ᱠᱟᱱᱟ ᱠᱤᱱ᱾ ᱦᱟᱺᱰᱤ ᱟᱹᱠᱷᱨᱤᱧᱤᱡ ᱯᱟᱹᱭᱦᱟᱹ ᱫᱚ ᱦᱟᱺᱰᱤ ᱪᱟᱞᱟ ᱠᱟᱱᱟ᱾ ᱛᱷᱟᱲᱚ ᱟᱨ ᱠᱟᱹᱨᱩ ᱫᱚ ᱜᱚᱫᱟᱢ ᱥᱮᱫ ᱦᱤᱡᱩᱜ ᱢᱟᱲᱟᱝ ᱨᱮ ᱛᱷᱟᱲᱚ ᱫᱚ ᱯᱷᱩᱞᱮᱛ ᱮᱨᱟ ᱛᱟᱠᱚ ᱴᱷᱮᱱ ᱠᱷᱚᱱ ᱟᱨ ᱠᱟᱹᱨᱩ ᱫᱚ ᱵᱟᱞᱟ ᱛᱮᱫ ᱛᱟᱠᱚ ᱴᱷᱮᱱ ᱠᱷᱚᱱ ᱠᱤᱱ ᱨᱩᱣᱟᱹᱲ ᱠᱟᱱᱟ᱾ ᱟᱹᱠᱤᱱ ᱟᱜ ᱠᱟᱛᱷᱟ ᱞᱮᱠᱟᱛᱮ ᱜᱟᱞᱢᱟᱨᱟᱣ ᱨᱮ ᱵᱟᱲᱟᱭ ᱟᱠᱟᱱᱟ, ᱵᱟᱱᱟ ᱦᱚᱲ ᱵᱷᱟᱜᱮ ᱞᱮᱠᱟ ᱠᱚ ᱯᱮᱲᱟ ᱟᱠᱟᱫ ᱠᱤᱱᱟ᱾ ᱡᱟᱦᱟᱸᱭᱟᱜ ᱚᱲᱟᱜ ᱨᱮ ᱡᱟᱦᱟᱸ ᱞᱮᱠᱟᱱ ᱯᱮᱲᱟ ᱢᱟᱹᱱ ᱮᱢ ᱨᱮᱱᱟᱜ ᱠᱟᱛᱷᱟ, ᱚᱱᱠᱟ ᱜᱮᱠᱚ ᱵᱮᱵᱚᱦᱟᱨ ᱟᱠᱟᱫ ᱠᱤᱱᱟ᱾ ᱦᱤᱡᱩᱜ ᱦᱤᱡᱩᱜ ᱛᱮ ᱵᱤᱞᱚᱢ ᱟᱨ ᱵᱮᱲᱟᱭᱮᱱ ᱛᱮ ᱦᱟᱹᱨᱭᱟᱹᱲᱯᱩᱨ ᱜᱚᱫᱟᱢ ᱨᱮᱠᱤᱱ ᱵᱚᱞᱚ ᱛᱚᱨᱟᱜ ᱠᱟᱱᱟ᱾ ᱥᱟᱶᱛᱮ ᱟᱨᱦᱚᱸ ᱠᱤᱱ ᱡᱩᱴᱤᱡ ᱛᱚᱨᱟ ᱡᱚᱝ ᱠᱟᱱᱟ᱾ ᱛᱷᱟᱲᱚ ᱫᱚ 4 ᱟᱱᱟ ᱟᱨ ᱠᱟᱹᱨᱩ ᱫᱚ 4 ᱯᱩᱭᱥᱟᱹ, ᱵᱟᱱᱟ ᱦᱚᱲ ᱛᱮ 5 ᱟᱱᱟ ᱨᱮᱱᱟᱜ ᱠᱤᱱ ᱧᱩᱭᱮᱫᱟ ᱟᱨ ᱫᱟᱢᱮ ᱚᱱᱠᱟ ᱜᱮᱭ ᱮᱢ ᱟᱠᱟᱣᱟᱫ ᱠᱤᱱᱟ᱾ ᱠᱟᱹᱨᱩ ᱫᱚ ᱵᱮᱥᱤ ᱵᱟᱭ ᱧᱩᱭᱟ, ᱠᱚᱢ ᱜᱮᱭ ᱧᱩᱭᱟ᱾ ᱡᱚᱠᱷᱚᱱ ᱟᱹᱠᱤᱱ ᱠᱤᱱ ᱧᱩᱧᱩ ᱠᱟᱱᱟ, ᱩᱱ ᱚᱠᱛᱚ ᱟᱨ ᱢᱤᱫ ᱦᱚᱲ ᱧᱩ ᱦᱚᱲ ᱡᱩᱨᱟᱹ ᱥᱮᱴᱮᱨ ᱟᱠᱟᱱᱟᱭ᱾ ᱛᱷᱟᱲᱚᱣᱟᱜ ᱠᱟᱛᱷᱟ ᱞᱮᱠᱟᱛᱮ ᱩᱱᱤ ᱫᱚ ᱡᱚᱞᱠᱚᱫ ᱜᱮ ᱧᱮᱞᱚᱜ ᱠᱟᱱᱟ, ᱧᱩ ᱥᱟᱱᱟᱭᱮ ᱠᱟᱱᱟ, ᱢᱮᱱᱠᱷᱟᱱ ᱯᱩᱭᱥᱟᱹ ᱵᱟᱹᱱᱩᱜ ᱛᱟᱭ ᱛᱮᱜᱮ ᱫᱚᱦᱟ ᱵᱚᱦᱟᱜ ᱠᱟᱱᱟᱭ᱾ ᱛᱷᱟᱲᱚ ᱫᱚ ᱟᱡ ᱪᱮᱫᱠᱟᱭ ᱧᱩᱭᱟ, ᱦᱚᱲ ᱠᱚᱦᱚᱸ ᱚᱱᱠᱟ ᱜᱮ ᱧᱩ ᱦᱚᱪᱚ ᱠᱚ ᱞᱟᱹᱜᱤᱫ ᱯᱩᱭᱥᱟᱹ ᱮᱢᱚᱜ ᱫᱚ ᱵᱟᱭ ᱯᱮᱪᱚᱜᱼᱟ᱾ ᱦᱚᱲ ᱧᱩ ᱦᱚᱪᱚ ᱠᱟᱛᱮ ᱥᱟᱹᱵᱽᱵᱟᱹᱥᱤ ᱫᱚ ᱟᱹᱰᱤ ᱜᱮᱭ ᱯᱟᱹᱨᱩᱠᱟ᱾ ᱚᱱᱟᱛᱮ ᱠᱟᱹᱨᱩ ᱫᱚ ᱵᱚᱠᱚᱛ ᱛᱮᱫ ᱥᱟᱶᱛᱮ ᱡᱩᱨᱟᱹ ᱫᱚ ᱥᱟᱸᱜᱟᱛ ᱛᱮᱫ ᱥᱚᱢᱯᱚᱠ ᱛᱮᱭ ᱛᱚᱞ ᱟᱠᱟᱫ ᱠᱤᱱᱟ ᱟᱨ ᱯᱟᱹᱦᱭᱟᱹ ᱫᱚ ᱫᱟᱹᱭ ᱢᱮᱱᱛᱮ ᱞᱟᱹᱭ ᱠᱟᱛᱮ ᱡᱩᱨᱟᱹ ᱥᱟᱸᱜᱟᱛ ᱛᱮᱫ ᱞᱟᱹᱜᱤᱫ 2 ᱟᱱᱟ ᱨᱮᱱᱟᱜ ᱦᱟᱺᱰᱤ ᱠᱤᱨᱤᱧ ᱟᱠᱟᱣᱟᱫᱮᱭᱟ᱾ ᱧᱩ ᱵᱟᱲᱟ ᱠᱟᱛᱮ ᱪᱟᱞᱟᱜ ᱨᱮᱱᱟᱜ ᱠᱚ ᱨᱤᱠᱟᱹ ᱠᱮᱫ ᱛᱮ ᱛᱷᱟᱲᱚ ᱫᱚ ᱪᱟᱞᱟᱣ ᱪᱟᱞᱟᱣ ᱛᱮ ᱵᱷᱤᱸᱫᱟᱹᱲ ᱮᱱᱟᱭ᱾ ᱵᱟᱝᱠᱤᱱ ᱵᱮᱨᱮᱫ ᱫᱟᱲᱮᱭᱟᱫᱮᱭᱟ᱾ ᱟᱫᱚ ᱠᱤᱱ ᱵᱟᱹᱜᱤ ᱦᱚᱴᱚ ᱟᱫᱮᱭᱟ᱾ ᱫᱚᱢᱮᱭ ᱩᱫᱩᱨ ᱡᱚᱝ ᱠᱟᱱᱟ᱾ ᱚᱱᱠᱟᱱ ᱡᱚᱠᱷᱟ ᱵᱟᱨᱭᱟ ᱠᱩᱢᱵᱽᱲᱩ ᱦᱮᱡ ᱠᱟᱛᱮ ᱛᱷᱟᱲᱚᱣᱟᱜ ᱥᱟᱱᱟᱢᱟᱜ ᱠᱤᱱ ᱟᱹᱛᱠᱤᱨ ᱠᱮᱫ ᱛᱟᱭᱟ᱾ ᱱᱚᱣᱟ ᱨᱮᱱᱟᱜ ᱥᱟᱨ ᱠᱟᱛᱷᱟ ᱤᱫᱤ ᱠᱟᱛᱮ ᱦᱩᱫᱤᱥ ᱥᱤᱠᱟᱹᱨᱤᱭᱟᱹ ᱥᱮᱨᱮᱧ ᱨᱟᱦᱟᱛᱮ ᱞᱟᱹᱭ ᱟᱠᱟᱫᱟᱭ, ᱜᱚᱫᱟᱢ ᱦᱟᱺᱰᱤ ᱥᱚᱞᱚᱝ ᱠᱟᱛᱮ, ᱛᱚᱞᱚᱝ ᱫᱟᱫᱟ ᱦᱤᱞᱟᱹᱣ ᱟᱛᱮ, ᱦᱚᱨ ᱦᱚᱨ ᱛᱮ ᱟᱫᱚ ᱴᱚᱞᱚᱝ ᱢᱚᱞᱚᱝ, ᱦᱟᱭ ᱦᱚᱨ ᱦᱚᱨ ᱛᱮ ᱟᱫᱚ ᱴᱚᱞᱚᱝ ᱢᱚᱞᱚᱝ᱾ ᱱᱮᱥᱟ ᱴᱮᱱᱮᱢ ᱥᱟᱲᱟᱝ ᱦᱚᱪᱚᱜ, ᱠᱟᱹᱣᱰᱤ ᱡᱚᱛᱚᱢ ᱥᱤᱵᱚᱲ ᱦᱚᱪᱚᱜ, ᱡᱤᱣᱤ ᱨᱮᱢ ᱫᱚᱦᱚᱣᱟᱱᱟ ᱠᱚᱞᱚᱝ, ᱦᱟᱭ ᱡᱤᱣᱤ ᱨᱮᱢ ᱫᱚᱦᱚᱣᱟᱱᱟ ᱠᱚᱞᱚᱝ᱾ ᱨᱟᱡᱽ ᱵᱟᱠᱷᱩᱞ, ᱫᱚᱨᱵᱟᱨ ᱢᱮᱞᱟ, ᱵᱤᱪᱟᱹᱨ ᱚᱲᱟᱜ, ᱠᱟᱛᱷᱟ ᱵᱟᱛᱨᱟ, ᱱᱚᱣᱟ ᱩᱫᱩᱜ ᱨᱮᱫᱚ ᱞᱩᱪᱷᱢᱩᱱ, ᱪᱟᱢᱯᱟᱱᱟᱜᱟᱨ ᱨᱤᱱᱤᱡ ᱠᱟᱡᱤ ᱥᱮ ᱦᱟᱹᱠᱤᱢ ᱥᱟᱦᱮᱵᱽ, ᱩᱠᱤᱞ ᱥᱟᱦᱮᱵᱽ, ᱫᱟᱨᱣᱟᱱ, ᱥᱤᱯᱟᱹᱦᱤ, ᱫᱩᱣᱟᱹᱨᱤ, ᱪᱟᱴᱩ ᱵᱷᱟᱴᱩ, ᱦᱚᱸᱫᱽᱲᱚᱝ, ᱵᱷᱚᱲᱮ, ᱴᱮᱱᱴᱮ ᱮᱢᱟᱱ ᱠᱚ ᱡᱟᱣᱨᱟ ᱟᱠᱟᱱᱟ᱾ ᱵᱚᱞᱚᱫ ᱵᱮᱯᱟᱨᱤ ᱰᱟᱝᱨᱤ ᱟᱫ ᱥᱮ ᱟᱹᱛᱠᱤᱨ ᱵᱟᱠᱷᱨᱟᱛᱮ ᱴᱮᱱᱴᱮᱭᱟᱜ ᱥᱚᱴᱷᱤᱠ ᱠᱟᱛᱷᱟ ᱞᱟᱹᱭ ᱟᱨ ᱥᱟᱹᱠᱷᱤ ᱠᱤᱱᱟᱜ ᱴᱷᱤᱠ ᱢᱚᱛᱚ ᱡᱚᱵᱟᱵ ᱵᱟᱝ ᱦᱚᱛᱮᱛᱮ ᱪᱟᱴᱩ ᱵᱷᱟᱴᱩ ᱜᱮ ᱮᱲᱮ ᱠᱟᱛᱷᱟ ᱞᱟᱹᱭᱛᱮ ᱠᱷᱟᱹᱛᱤᱨ 6 ᱪᱟᱸᱫᱚ ᱠᱚ ᱡᱮᱦᱮᱞ ᱟᱠᱟᱫ ᱠᱤᱱᱟ᱾ ᱴᱮᱱᱴᱮ ᱫᱚᱠᱚ ᱠᱷᱟᱞᱟᱥ ᱠᱮᱫᱮᱭᱟ᱾ ᱱᱚᱣᱟᱛᱮ ᱥᱟᱹᱵᱩᱫᱚᱜ ᱠᱟᱱᱟ, ᱥᱟᱹᱠᱷᱤ ᱡᱩᱫᱤ ᱴᱷᱤᱠ ᱵᱟᱝ ᱠᱚ ᱛᱟᱦᱮᱱᱟ, ᱛᱟᱦᱞᱮ ᱵᱤᱪᱟᱹᱨ ᱫᱚᱨᱵᱟᱨ ᱨᱮᱫᱚ ᱪᱮᱫ ᱦᱚᱸ ᱵᱟᱝ ᱜᱟᱱᱚᱜᱼᱟ᱾ ᱮᱲᱮ ᱠᱟᱛᱷᱟ ᱨᱮᱱᱟᱜ ᱥᱚᱭᱫᱚᱢ ᱡᱤᱛᱠᱟᱹᱨ ᱦᱩᱭ ᱫᱟᱲᱮᱭᱟᱜ ᱨᱮᱦᱚᱸ, ᱥᱟᱹᱨᱤ ᱫᱚ ᱢᱤᱫ ᱫᱤᱱ ᱵᱟᱝ ᱢᱤᱫ ᱫᱤᱱ ᱥᱟᱹᱨᱤᱭᱟᱜ ᱜᱮ ᱡᱚᱭ ᱡᱤᱛᱠᱟᱹᱨ ᱦᱩᱭᱩᱜᱼᱟ᱾ ᱛᱚᱵᱮ ᱛᱷᱚᱲᱟ ᱟᱹᱭᱤᱱ ᱠᱟᱹᱱᱩᱱ ᱫᱚ ᱞᱮᱠ ᱡᱟᱹᱱᱤ ᱵᱟᱲᱟᱭ ᱫᱚ ᱟᱹᱰᱤ ᱛᱮᱫ ᱜᱮ ᱡᱟᱹᱨᱩᱲᱟ᱾ ᱪᱟᱢᱯᱟᱱᱟᱜᱟᱨ ᱠᱤᱥᱠᱩ ᱨᱟᱯᱟᱡᱽ ᱟᱨ ᱟᱡᱚᱫᱤᱭᱟᱹ ᱜᱟᱲ ᱢᱟᱱᱰᱤ ᱠᱤᱥᱟᱹᱲ ᱛᱟᱹᱠᱤᱱᱟᱜ ᱡᱩᱫᱽᱫᱷᱚ ᱞᱟᱹᱲᱦᱟᱹᱭ᱾ ᱜᱟᱭᱟᱱ ᱨᱮ ᱵᱟᱨᱭᱟ ᱯᱟᱦᱴᱟ ᱢᱮᱱᱫᱚ ᱢᱤᱫ ᱥᱮᱫ ᱪᱟᱢᱯᱟᱱᱟᱜᱟᱨ ᱠᱤᱥᱠᱩ ᱨᱟᱯᱟᱡᱽ ᱯᱨᱤᱛᱷᱤᱨᱟᱡᱽ ᱟᱨ ᱢᱤᱫ ᱥᱮᱫ ᱫᱚ ᱟᱡᱚᱫᱤᱭᱟᱹ ᱜᱟᱲ ᱢᱟᱱᱰᱤ ᱠᱤᱥᱟᱹᱲ ᱢᱮᱜᱷᱨᱟᱭ ᱢᱟᱱᱰᱤ ᱟᱯᱟᱱ ᱟᱹᱯᱤᱱ ᱢᱚᱱᱮ ᱨᱮᱱᱟᱜ ᱟᱸᱥ ᱯᱩᱨᱟᱹᱣ ᱞᱟᱹᱜᱤᱫ ᱡᱟ ᱡᱟ ᱞᱟᱹᱠᱛᱤ ᱥᱮ ᱫᱚᱨᱠᱟᱨ ᱚᱱᱠᱟ ᱜᱮ ᱦᱩᱫᱤᱥ ᱠᱟᱛᱮ ᱡᱮᱡᱟᱨ ᱠᱟᱹᱢᱤ ᱥᱮ ᱨᱤᱠᱟᱹ ᱡᱚᱣᱟ ᱞᱟᱹᱜᱤᱫ ᱠᱤᱱ ᱠᱩᱨᱩᱢᱩᱴᱩ ᱟᱠᱟᱫᱟ᱾ ᱯᱨᱤᱛᱷᱤᱨᱟᱡᱽ ᱟᱨ ᱯᱨᱚᱡᱟᱯᱚᱛᱤ ᱨᱟᱱᱤ ᱢᱟ ᱮᱨᱟᱛᱟᱭ ᱥᱟᱶᱛᱮ ᱢᱤᱫᱴᱟᱝ ᱥᱮᱛᱟ ᱦᱚᱯᱚᱱ, ᱨᱟᱡᱽ ᱦᱚᱯᱚᱱ ᱫᱩᱵᱨᱟᱹᱡᱽ ᱟᱠᱚ ᱢᱚᱛᱚ ᱠᱚ ᱜᱟᱞᱢᱟᱨᱟᱣ ᱠᱟᱱᱟ᱾ ᱨᱟᱱᱤ ᱟᱨ ᱦᱚᱯᱚᱱ ᱛᱮᱫ ᱫᱩᱵᱨᱟᱹᱡᱽ ᱚᱠᱟ ᱠᱟᱛᱷᱟ ᱯᱨᱤᱛᱷᱤᱨᱟᱡᱽ ᱠᱤᱱ ᱞᱟᱹᱭ ᱩᱪᱟᱹᱲ ᱟᱠᱟᱣᱟᱫᱮᱭᱟ, ᱚᱱᱟ ᱠᱚ ᱥᱤᱜᱤᱞ ᱨᱮᱱᱟᱜ ᱵᱮᱵᱚᱥᱛᱷᱟ ᱦᱚᱸ ᱠᱚᱨᱟᱣᱟᱭ ᱞᱟᱹᱭ ᱨᱩᱣᱟᱹᱲ ᱟᱠᱟᱫᱟᱭ᱾ ᱢᱮᱱᱫᱚ ᱟᱜᱼᱥᱟᱨ ᱠᱟᱛᱷᱟ, ᱥᱮᱛᱟ ᱡᱚᱲᱟᱭ ᱠᱟᱛᱷᱟ, ᱯᱩᱛᱷᱤ ᱠᱤᱨᱤᱧ ᱠᱟᱛᱷᱟ, ᱮᱢᱟᱱ ᱮᱢᱟᱱ ᱠᱚᱨᱮᱱᱟᱜ ᱞᱟᱹᱠᱛᱤ ᱫᱚ ᱢᱮᱱᱟᱜᱼᱟ ᱟᱨ ᱚᱱᱟ ᱠᱚ ᱯᱩᱨᱚᱱ ᱦᱚᱸ ᱦᱩᱭᱩᱜᱼᱟ᱾ ᱢᱮᱱᱠᱷᱟᱱ ᱯᱨᱤᱛᱷᱤᱨᱟᱡᱟᱜ ᱠᱟᱛᱷᱟ ᱛᱮ ᱨᱟᱱᱤ ᱫᱚ ᱢᱚᱱᱛᱨᱤ ᱠᱚᱣᱟᱜ ᱥᱚᱞᱟ ᱯᱚᱨᱟᱢᱚᱨᱥ ᱛᱮ ᱫᱤᱥᱚᱢ ᱨᱮ ᱚᱠᱟ ᱚᱠᱟ ᱡᱟᱭᱜᱟ ᱵᱷᱟᱜᱮᱭᱟ, ᱚᱸᱰᱮᱱ ᱦᱚᱲ ᱠᱚᱣᱟᱜ ᱞᱮᱸᱜᱽᱲᱚᱡ ᱚᱵᱚᱥᱛᱟ ᱨᱮᱱᱟᱜ ᱥᱩᱡᱳᱜᱽ ᱛᱮ ᱚᱱᱟ ᱠᱚ ᱟᱹᱢᱨᱟᱹᱣ ᱨᱮᱱᱟᱜ ᱨᱟᱹᱥᱠᱟᱹ ᱫᱚ ᱵᱟᱭ ᱦᱮᱸ ᱥᱟᱹᱨᱤ ᱟᱠᱟᱣᱟᱫᱟ᱾ ᱚᱱᱠᱟᱱ ᱨᱟᱹᱥᱠᱟᱹ ᱫᱚ ᱠᱩᱥᱤ ᱨᱮᱱᱟᱜ ᱫᱚ ᱪᱮᱫ ᱦᱚᱸ ᱵᱟᱹᱱᱩᱜᱼᱟ᱾ ᱚᱱᱟ ᱠᱚᱢᱟ ᱴᱷᱮᱴᱟ ᱦᱚᱲᱟᱜ ᱠᱟᱹᱢᱤ ᱠᱟᱱᱟ ᱢᱮᱱᱛᱮ ᱨᱟᱱᱤ ᱨᱟᱡᱟᱭ ᱢᱮᱱ ᱨᱩᱣᱟᱹᱲ ᱠᱟᱣᱫᱮᱭᱟ᱾ ᱟᱨ ᱱᱚᱣᱟᱛᱮ ᱱᱤᱨᱞᱟᱹ ᱠᱩᱲᱤ ᱦᱚᱯᱚᱱᱟᱜ ᱵᱟᱥᱛᱚᱵ ᱪᱤᱛᱟᱹᱨ ᱜᱮ ᱨᱮᱱᱟᱜ ᱠᱟᱛᱷᱟ ᱜᱮᱭ ᱥᱟᱵ ᱨᱟᱠᱟᱵ ᱟᱠᱟᱫᱟ᱾ ᱤᱠᱷᱟᱹᱱ ᱨᱟᱡᱟ ᱫᱚ ᱜᱚᱴᱟ ᱟᱠᱟᱫᱟᱭ ᱢᱚᱱᱮ ᱨᱮᱱᱟᱜ ᱥᱟᱫ ᱟᱸᱥ ᱢᱮᱴᱟᱣ ᱨᱮᱱᱟᱜ ᱨᱤᱠᱟᱹ ᱫᱚ ᱟᱭᱢᱟ ᱞᱮᱠᱟᱱᱟᱜ ᱡᱩᱠᱛᱤ ᱩᱫᱩᱜ ᱠᱟᱛᱮ ᱚᱱᱟ ᱵᱟᱠᱷᱨᱟ ᱢᱟᱲᱟᱝᱚᱜ ᱞᱟᱹᱜᱤᱫ ᱜᱮ ᱨᱩᱠᱴᱩᱠᱟᱹᱣ ᱟᱠᱟᱱᱟᱭ᱾ ᱚᱱᱟ ᱨᱮᱱᱟᱜ ᱚᱨᱥᱚᱝ ᱞᱮᱠᱟᱛᱮ ᱜᱟᱱᱰᱳ ᱠᱷᱚᱵᱚᱨ ᱟᱹᱜᱩ ᱛᱚᱞᱟᱥᱤᱡ ᱢᱟᱫᱽᱫᱷᱚᱢ ᱛᱮ ᱟᱡᱚᱫᱤᱭᱟᱹ ᱢᱮᱜᱷᱨᱟᱭ ᱢᱟᱱᱰᱤ ᱠᱤᱥᱟᱹᱬ ᱫᱤᱥᱚᱢ ᱞᱩᱴ ᱨᱮᱱᱟᱜ ᱢᱚᱱᱥᱩᱵᱟᱹ ᱦᱟᱛᱟᱣ ᱠᱟᱛᱮ ᱡᱩᱫᱽᱫᱷᱚ ᱨᱮᱱᱟᱜ ᱦᱚᱨ ᱜᱮᱭ ᱥᱟᱵ ᱟᱠᱟᱫᱟ᱾ ᱱᱚᱣᱟ ᱛᱮᱫᱚ ᱩᱱᱠᱩ ᱢᱟᱱᱰᱤ ᱠᱤᱥᱟᱹᱬ ᱥᱚᱦᱚᱡ ᱛᱮ ᱥᱮ ᱢᱟᱝᱱᱟ ᱛᱮᱫᱚ ᱵᱟᱝ ᱠᱚ ᱟᱲᱟᱜᱟ᱾ ᱨᱟᱱᱤ ᱱᱚᱣᱟ ᱦᱚᱸ ᱨᱟᱯᱟᱡᱮ ᱥᱚᱱᱛᱚᱨ ᱟᱠᱟᱫᱮᱭᱟ᱾ ᱚᱱᱟ ᱞᱟᱹᱲᱦᱟᱹᱭ ᱨᱮ ᱛᱤᱱᱟᱹᱜ ᱫᱷᱚᱱ ᱫᱚᱞᱚᱛ ᱵᱮᱨᱵᱟᱫᱚᱜᱼᱟ, ᱛᱤᱱᱟᱹᱜ ᱦᱚᱲᱟᱜ ᱡᱤᱣᱤ ᱱᱟᱥᱟᱜᱼᱟ, ᱛᱤᱱᱟᱹᱜ ᱦᱚᱲᱟᱜ ᱮᱨᱟ ᱩᱨᱩ ᱠᱚ ᱦᱟᱸᱰᱮ ᱦᱟᱞᱮ ᱰᱟᱞᱮᱜᱼᱟ, ᱮᱸᱜᱟ ᱟᱯᱟ ᱟᱨ ᱵᱟᱹᱭ ᱵᱟᱜᱟᱨ ᱠᱚ ᱨᱟᱜᱟ, ᱩᱱᱠᱩ ᱨᱚᱫᱚᱱ ᱦᱚᱪᱚ ᱠᱟᱛᱮ ᱡᱤᱣᱤ ᱪᱤᱠᱟᱹᱛᱮ ᱥᱩᱠᱚᱜᱼᱟ? ᱢᱮᱱᱠᱷᱟᱱ ᱯᱨᱤᱛᱷᱤᱨᱟᱡᱽ ᱞᱟᱞᱚᱪ ᱞᱚᱵᱷᱟᱴᱤᱭᱟᱹ ᱢᱚᱱᱮ ᱵᱟᱭ ᱛᱷᱤᱨ ᱟᱠᱟᱫ ᱛᱟᱭᱟ᱾ ᱟᱡ ᱫᱚ ᱢᱚᱱᱮ ᱟᱥᱮ ᱡᱚᱣᱟᱣᱟ ᱟᱨ ᱵᱟᱝᱠᱷᱟᱱ ᱦᱚᱲᱢᱚ ᱡᱤᱣᱤ ᱠᱷᱚᱣᱟᱣᱟᱭ᱾ ᱱᱚᱣᱟ ᱜᱮ ᱨᱤᱠᱟᱹ ᱟᱠᱟᱫᱟᱭ᱾ ᱱᱚᱣᱟ ᱨᱮᱱᱟᱜ ᱚᱨᱡᱚ ᱥᱮ ᱯᱷᱚᱞ ᱫᱚ ᱠᱤᱥᱠᱩᱨᱟᱡᱽ ᱟᱨ ᱢᱟᱱᱰᱤ ᱠᱤᱥᱟᱹᱬ ᱛᱟᱞᱟᱨᱮ ᱡᱩᱫᱽᱫᱷᱚ ᱨᱮᱱᱟᱜ ᱵᱚᱛᱚᱨᱟᱱ ᱪᱤᱛᱟᱹᱨ ᱡᱷᱟᱞᱠᱟᱣ ᱟᱠᱟᱱᱟ᱾ ᱡᱩᱫᱽᱫᱷᱚ ᱨᱮᱱᱟᱜ ᱨᱩ ᱥᱟᱰᱮ ᱟᱸᱡᱚᱢ ᱟᱠᱟᱱᱟ᱾ ᱵᱟᱱᱟᱨ ᱯᱟᱦᱴᱟ ᱠᱷᱩᱵ ᱥᱮ ᱫᱚᱢᱮ ᱫᱷᱩᱢᱫᱷᱟᱢ ᱛᱩᱯᱩᱢ ᱛᱟᱯᱟᱢ ᱜᱚᱯᱚᱡ ᱮᱢᱟᱱ ᱦᱩᱭ ᱟᱠᱟᱱᱟ᱾ ᱢᱮᱜᱷᱨᱟᱭ ᱢᱟᱱᱰᱤ ᱠᱤᱥᱟᱹᱬ ᱨᱮᱱ ᱯᱷᱟᱹᱫ ᱫᱚ ᱠᱤᱥᱠᱩ ᱨᱟᱡᱽ ᱨᱮᱱ ᱡᱚᱝᱜᱤ ᱡᱳᱫᱷᱟ ᱠᱚ ᱵᱷᱤᱸᱫᱟᱹᱲ ᱠᱮᱫᱮᱭᱟ᱾ ᱥᱚᱨᱮᱱ ᱥᱤᱯᱟᱹᱦᱤ ᱠᱚ ᱵᱚᱛᱚᱨ ᱛᱮ ᱧᱤᱨ ᱮᱱᱟ ᱠᱚ᱾ ᱢᱟᱱᱰᱤ ᱠᱤᱥᱟᱹᱬ ᱨᱮᱱ ᱯᱷᱟᱹᱫ ᱠᱚ ᱛᱟᱭᱚᱢ ᱥᱮᱫ ᱠᱷᱚᱱ ᱥᱚᱨᱮᱱ ᱥᱤᱯᱟᱹᱦᱤ ᱠᱚ ᱞᱟᱜᱟ ᱤᱫᱤ ᱠᱮᱫ ᱠᱚᱣᱟ᱾ ᱢᱟᱱᱰᱤ ᱠᱤᱥᱟᱹᱬ ᱟᱹᱰᱤ ᱥᱚᱱᱛᱚᱨᱚᱱ, ᱵᱚᱸᱜᱟ ᱵᱩᱨᱩ, ᱫᱷᱚᱨᱚᱢ ᱠᱚᱨᱚᱢ ᱪᱮᱛᱟᱱ ᱯᱟᱹᱛᱭᱟᱹᱣ ᱟᱨ ᱢᱟᱱᱟᱣ ᱵᱟᱛᱟᱣ ᱥᱟᱶᱛᱮ ᱟᱹᱰᱤ ᱦᱩᱸᱥᱤᱭᱟᱹᱨᱤ ᱟᱨ ᱪᱟᱞᱟᱠᱤᱛᱮ ᱞᱟᱹᱲᱦᱟᱹᱭ ᱠᱟᱛᱮ ᱦᱟᱸᱰᱮ ᱱᱟᱰᱮ ᱚᱛᱚᱨ ᱚᱢᱵᱟᱜ ᱛᱟᱦᱮᱸ ᱠᱟᱛᱮ ᱛᱟᱠ ᱡᱟᱹᱱᱤ ᱦᱮᱦᱮᱞᱩᱜ ᱵᱟᱝ ᱛᱟᱦᱮᱸ ᱟᱨ ᱛᱤᱱ ᱜᱷᱟᱹᱲᱤ ᱟᱹᱣᱨᱤ ᱡᱤᱛᱠᱟᱹᱨᱚᱜ ᱩᱱ ᱜᱷᱟᱹᱲᱤ ᱠᱮᱴᱮᱡ ᱛᱟᱦᱮᱱ ᱜᱮ ᱵᱟᱦᱟᱫᱩᱨᱤ ᱫᱚ ᱠᱟᱱᱟ᱾ ᱚᱱᱟᱛᱮ ᱢᱟᱱᱰᱤ ᱠᱤᱥᱠᱩ ᱠᱚᱣᱟᱜ ᱞᱟᱹᱲᱦᱟᱹᱭ ᱨᱮ ᱢᱮᱜᱷᱨᱟᱭ ᱢᱟᱱᱰᱤ ᱟᱡᱟᱜ ᱫᱤᱥᱚᱢ, ᱫᱷᱚᱱ ᱫᱩᱞᱩᱛ, ᱦᱚᱲ ᱡᱚᱲᱟ, ᱥᱩᱠ ᱫᱩᱠ ᱡᱚᱛᱚᱢ ᱞᱮᱠᱟᱱᱟᱜ ᱠᱟᱛᱷᱟ ᱨᱮᱱᱟᱜ ᱵᱩᱡᱷᱟᱹᱣ ᱫᱟᱲᱮ ᱛᱟᱦᱮᱸ ᱠᱟᱱ ᱛᱟᱭ ᱛᱮᱜᱮ ᱡᱤᱛᱠᱟᱹᱨ ᱮᱱᱟᱭ᱾ ᱢᱟᱹᱱ ᱥᱚᱱᱢᱟᱱ, ᱦᱚᱲᱟᱜ ᱡᱤᱣᱤ ᱡᱚᱛᱚᱢᱟᱜ ᱜᱮ ᱨᱩᱠᱷᱤᱭᱟᱹ ᱠᱮᱫᱟᱭ᱾ ᱢᱩᱪᱟᱹᱫ ᱨᱮ ᱢᱮᱱ ᱜᱟᱱᱚᱜᱼᱟ ᱡᱮ ᱚᱫᱷᱚᱨᱚᱢᱟᱜ ᱦᱟᱹᱨ ᱟᱨ ᱫᱷᱚᱨᱚᱢᱟᱜ ᱡᱤᱛᱠᱟᱹᱨ ᱦᱩᱭ ᱟᱠᱟᱱᱟ᱾ ᱱᱚᱣᱟ ᱥᱟᱸᱫᱮᱥ ᱜᱮ ᱜᱟᱭᱟᱱ ᱵᱟᱰᱚᱦᱤ ᱥᱟᱹᱫᱷᱩ ᱨᱟᱢᱪᱟᱸᱫᱽ ᱢᱩᱨᱢᱩ ᱫᱚ ᱥᱚᱝᱥᱟᱨ ᱯᱷᱮᱸᱫᱽ ᱜᱟᱭᱟᱱ ᱛᱟᱞᱟᱛᱮ ᱫᱮᱥ ᱫᱤᱥᱚᱢ ᱥᱚᱢᱟᱡᱽ ᱥᱟᱶᱛᱟ ᱢᱟᱹᱱᱢᱤ ᱴᱷᱮᱱ ᱥᱟᱹᱨᱤᱭᱟᱜ ᱵᱟᱥᱛᱚᱵ ᱠᱟᱛᱷᱟ ᱥᱮ ᱪᱤᱛᱟᱹᱨ ᱮ ᱥᱟᱵ ᱨᱟᱠᱟᱵ ᱟᱠᱟᱫᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱥᱚᱝᱥᱟᱨ ᱯᱷᱮᱸᱫᱽ ᱜᱟᱭᱟᱱ ᱢᱤᱫ ᱥᱚᱜ ᱥᱮᱴᱮᱡ, ᱱᱚᱣᱟ ᱥᱟᱛᱟᱢ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱚᱪᱤᱱ ᱢᱟᱱᱰᱤ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱨᱮᱡᱤᱱᱟ ᱦᱟᱸᱥᱫᱟ ᱟᱨ ᱯᱟᱣᱞᱩᱥ ᱦᱟᱸᱥᱫᱟ᱾ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱮᱡᱩᱱᱟ ᱦᱟᱸᱥᱫᱟ ᱟᱨ ᱯᱟᱣᱞᱩᱥ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾